All India Santali Writers Association ତରଫରୁ ତାଙ୍କର ସପ୍ତମ ତାଙ୍କର ବାର୍ଷିକ ଉତ୍ସବ ଥିଲା। ଆଉ ଏଇ ଉତ୍ସବରେ ଆଜି ମୁଁ ଏ ସମାଜରେ ତାଙ୍କର ଯାହା ଯାହା ସମସ୍ୟା ଅଛି, ଭାଷାକୁ ନେଇକରି, ତାଙ୍କର ସାହିତ୍ୟକୁ ନେଇକରି ଏବଂ ତାଙ୍କର ଯେଉଁ ବିଭିନ୍ନ ଦାବି ଅଛି, ତାହା ମଧ୍ୟ ଆଗାମୀ ଦିନରେ ଆଲୋଚନା କରିକରି ପୂରଣ କରିବା ପାଇଁ, ବିଚାର କରିବା ପାଇଁ ମୁଁ ତାଙ୍କୁ ମଧ୍ୟ ତାଙ୍କର କଥା ᱥᱟᱨᱦᱟᱣ ᱧᱟᱢᱚᱜ ᱠᱟᱱᱟ, ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱟᱵᱚ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱦᱚᱸ ᱟᱵᱚ ᱠᱤᱱ ᱥᱟᱨᱦᱟᱣ ᱟᱠᱟᱫ ᱞᱤᱧᱟ ᱱᱚᱣᱟ, ᱟᱨ ᱥᱟᱶᱛᱮ ᱟᱵᱚᱨᱤᱱ ᱳᱰᱤᱥᱟ ᱨᱤᱱᱤᱡ ᱥᱤᱨᱟᱹ ᱢᱚᱱᱛᱨᱤ ᱦᱚᱸᱠᱤᱱ ᱥᱟᱨᱦᱟᱣ ᱟᱠᱟᱫ ᱞᱤᱧᱟ᱾ ᱥᱟᱶᱛᱮ ᱟᱵᱚᱨᱮᱱ ᱡᱟᱦᱟᱸ ᱥᱟᱶᱛᱟ ᱨᱮᱱ ᱦᱚᱲ ᱢᱮᱱᱟᱜ ᱠᱚᱣᱟ, ᱜᱟᱶᱛᱟ ᱢᱮᱱᱟᱜᱼᱟ, ᱜᱚᱴᱟ ᱯᱟᱲᱟ ᱠᱷᱚᱱᱟᱜ ᱥᱟᱨᱦᱟᱣ ᱞᱤᱧ ᱧᱟᱢ ᱟᱠᱟᱫ, ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱱᱚᱣᱟ ᱞᱮᱠᱟᱜᱮ ᱟᱨᱦᱚᱸ ᱠᱟᱹᱢᱤ ᱨᱮᱱᱟᱝ ᱢᱤᱫᱴᱟᱝ ᱫᱤᱞ ᱫᱟᱲᱮ ᱥᱟᱨᱥᱟᱜ ᱠᱟᱱᱟ ᱟᱨ ᱨᱟᱹᱥᱠᱟᱹ ᱥᱟᱨᱥᱟᱜ ᱠᱟᱱᱟ᱾ ᱟᱨ ᱟᱜᱟᱢ ᱫᱤᱱ ᱨᱮᱦᱚᱸ ᱱᱚᱝᱠᱟ ᱜᱮ ᱥᱟᱱᱛᱟᱲᱤ ᱯᱟᱹᱨᱥᱤ ᱨᱮᱱᱟᱜ ᱡᱟᱦᱟᱸ ᱟᱵᱚ ᱯᱟᱞᱮᱱ ᱵᱚᱱ ᱢᱮᱱᱟ ᱳᱰᱤᱥᱟ ᱨᱮᱫᱚ ᱱᱤᱛ ᱡᱩᱣᱟᱹᱱ ᱚᱱᱚᱞᱤᱭᱟᱹ ᱟᱹᱰᱤ ᱠᱚᱢ ᱜᱮᱵᱚᱱ ᱧᱮᱞᱚᱜ ᱠᱟᱱᱟ᱾ ᱡᱩᱣᱟᱹᱱ ᱚᱱᱚᱞᱤᱭᱟᱹ ᱠᱚ ᱚᱱᱠᱟ ᱵᱟᱝ ᱠᱚ ᱩᱫᱽᱜᱟᱹᱜ ᱠᱟᱱᱟ᱾ ᱚᱱᱟᱜᱤᱧ ᱟᱥᱚᱜᱼᱟ ᱪᱮᱫ ᱞᱮᱠᱟᱛᱮ ᱱᱚᱜᱼᱚᱭ ᱱᱚᱣᱟ ᱨᱮᱦᱚᱸ ᱢᱤᱫᱴᱟᱝ ᱟᱹᱰᱤ ᱢᱟᱹᱱ ᱥᱤᱨᱯᱟᱹ ᱢᱮᱱᱟᱜᱼᱟ, ᱱᱚᱣᱟ ᱡᱩᱣᱟᱹᱱ ᱚᱱᱚᱞᱤᱭᱟᱹ ᱠᱮᱨᱤᱭᱚᱨ ᱢᱮᱱᱟᱜᱼᱟ᱾ ᱚᱱᱟᱛᱤᱧ ᱟᱥᱚᱜᱼᱟ ᱥᱟᱱᱟᱢ ᱡᱩᱣᱟᱹᱱ ᱠᱚ ᱟᱵᱚ ᱚᱞ ᱛᱚᱞ ᱨᱮᱵᱚ ᱫᱷᱩᱨᱟᱹᱜ ᱢᱟ ᱟᱨ ᱚᱞ ᱵᱮᱞ ᱠᱟᱛᱮ ᱯᱚᱛᱚᱵ ᱯᱩᱛᱷᱤ ᱞᱮᱠᱟ ᱛᱮᱵᱚ ᱪᱷᱟᱯᱟᱭ ᱢᱟ, ᱜᱚᱴᱟ ᱞᱮᱠᱟᱱ ᱢᱤᱫᱴᱟᱝ ᱫᱟᱣ ᱵᱚ ᱧᱟᱢᱟ᱾ ᱟᱨ ᱱᱚᱣᱟ ᱤᱫᱤ ᱠᱟᱛᱮ ᱦᱚᱸ ᱢᱤᱫᱴᱟᱝ ᱡᱟᱦᱟᱸ ᱞᱮᱠᱟ ᱟᱵᱚ ᱥᱟᱨᱴᱤᱯᱷᱤᱠᱮᱴ ᱠᱮᱨᱤᱭᱚᱨ ᱵᱚ ᱧᱟᱢᱮᱜᱼᱟ, ᱡᱟᱦᱟᱸ ᱞᱮᱠᱟ ᱰᱤᱜᱽᱨᱤ ᱨᱮ ᱠᱮᱨᱤᱭᱚᱨ ᱵᱚ ᱧᱟᱢᱮᱜᱼᱟ, ᱱᱚᱣᱟ ᱠᱚ ᱫᱟᱨᱟᱭ ᱛᱮ ᱢᱤᱫᱴᱟᱝ ᱠᱮᱨᱤᱭᱚᱨ ᱵᱚ ᱦᱟᱨᱟ ᱨᱟᱠᱟᱵ ᱫᱟᱲᱮᱭᱟᱜᱼᱟ᱾ ᱚᱵᱮᱵᱚᱥᱛᱷᱟ ᱵᱷᱤᱛᱨᱤ ᱨᱮ ᱮᱦᱚᱵ ᱟᱠᱟᱱᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱦᱟᱜ ᱦᱮᱞᱢᱮᱞ᱾ ᱦᱚᱞᱟ ᱠᱷᱚᱱ ᱠᱮᱣᱚᱱᱡᱷᱚᱨ ᱨᱮᱭᱟᱜ ᱚᱥᱳᱠ ᱵᱟᱴᱤᱠᱟ ᱨᱮ ᱵᱟᱨ ᱢᱟᱦᱟ ᱥᱟᱱᱛᱟᱲᱤᱭᱟᱹ ᱚᱱᱚᱞᱤᱭᱟᱹ ᱦᱟᱜ ᱦᱮᱞᱢᱮᱞ᱾ ᱩᱲᱤᱥᱥᱟ ᱨᱤᱱᱤᱡ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ ᱡᱷᱤᱡ ᱥᱟᱹᱜᱩᱱ ᱟᱠᱟᱫᱼᱟᱭ ᱵᱟᱝᱢᱟᱭ ᱩᱰᱷᱟᱹᱣ ᱥᱟᱹᱜᱩᱱ ᱟᱠᱟᱫᱼᱟ᱾ ᱱᱚᱣᱟ ᱦᱮᱞᱢᱮᱞ ᱨᱮ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ ᱥᱮᱴᱮᱨ ᱠᱟᱛᱮᱫ ᱮ ᱢᱮᱱ ᱟᱠᱟᱫᱼᱟ, ᱡᱚᱥ ᱚᱞᱪᱤᱠᱤ 2025 ᱡᱚᱛᱚ ᱠᱚᱛᱮ ᱢᱮᱥᱟ ᱠᱟᱛᱮᱫ ᱜᱮᱵᱚ ᱯᱩᱨᱟᱹᱣᱟ ᱢᱮᱱᱛᱮᱭ ᱢᱮᱱ ᱦᱚᱪᱚ ᱟᱠᱟᱫᱼᱟ᱾ ᱚᱱᱟ ᱥᱟᱶᱛᱮ ᱠᱮᱡᱤ ᱠᱷᱚᱱ ᱯᱤᱡᱤ ᱯᱟᱲᱦᱟᱣ ᱞᱟᱹᱜᱤᱫ ᱤᱧᱟᱹᱜ ᱥᱚᱨᱠᱟᱨ ᱵᱟᱝᱢᱟ ᱢᱳᱦᱚᱱ ᱢᱟᱹᱡᱷᱤ ᱥᱚᱨᱠᱟᱨᱮ ᱪᱤᱱᱛᱟᱹᱭᱮᱫᱼᱟ ᱪᱮ ᱵᱤᱪᱟᱨ ᱵᱤᱢᱚᱨᱥᱚᱭᱮᱫᱼᱟ ᱢᱮᱱᱛᱮ ᱦᱚᱸᱭ ᱢᱮᱱ ᱦᱚᱪᱚ ᱟᱠᱟᱫᱼᱟ᱾ ᱚᱱᱟ ᱥᱟᱶᱛᱮ ᱜᱟᱶᱛᱟ ᱨᱮᱱᱟᱜ ᱩᱱᱩᱭᱦᱟᱹᱨ ᱦᱚᱸ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ ᱩᱰᱷᱟᱹᱣ ᱥᱟᱹᱜᱩᱱ ᱞᱮᱫ ᱛᱟᱦᱮᱸᱫ ᱮ᱾ ᱥᱟᱶ ᱥᱟᱶᱛᱮ ᱥᱟᱱᱛᱟᱲ ᱥᱟᱶᱦᱮᱫ ᱞᱟᱹᱜᱤᱫ ᱠᱤᱪᱷᱤ ᱚᱵᱚᱫᱟᱱ ᱮᱢ ᱟᱠᱟᱫ ᱚᱱᱚᱞᱤᱭᱟᱹ ᱠᱚᱦᱚᱸᱭ ᱢᱟᱹᱱ ᱥᱟᱨᱦᱟᱣ ᱞᱮᱫ ᱠᱚᱣᱟ᱾ ᱩᱱᱠᱩ ᱠᱚᱫᱚ ᱠᱚ ᱦᱩᱭᱩᱜ ᱠᱟᱱᱟ ᱥᱩᱨᱮᱥ ᱠᱩᱨᱟᱢᱟᱨ ᱦᱮᱢᱵᱨᱚᱢ, ᱡᱟᱦᱟᱸᱭ ᱫᱚ ᱥᱳᱱᱟᱞᱤ ᱜᱷᱟᱨᱚᱸᱡᱽ ᱯᱚᱛᱚᱵ ᱞᱟᱹᱜᱤᱫ ᱥᱟᱢ ᱥᱩᱱᱫᱚᱨ ᱦᱮᱢᱵᱨᱚᱢ ᱥᱤᱨᱯᱷᱟᱹ, ᱫᱩᱨᱜᱟ ᱥᱚᱨᱮᱱ ᱫᱚ ᱩᱱᱤ ᱠᱩᱲᱤ ᱫᱚ ᱚᱠᱚᱭ ᱞᱟᱹᱜᱤᱫ ᱡᱩᱵᱚ ᱯᱩᱨᱚᱥᱠᱟᱨ ᱥᱤᱨᱯᱷᱟᱹ ᱟᱹᱨᱥᱩ ᱦᱟᱸᱥᱫᱟᱜ ᱫᱚ ᱟᱡᱟᱜ ᱯᱚᱛᱚᱵ ᱟᱹᱨᱥᱤ ᱞᱟᱹᱜᱤᱫ ᱡᱚᱫᱩᱢᱚᱬᱤ ᱵᱮᱥᱨᱟ ᱥᱤᱨᱯᱷᱟᱹ, ᱡᱤᱵᱚᱱ ᱵᱷᱳᱨ ᱥᱟᱶᱦᱮᱫ ᱪᱟᱨᱪᱟ ᱞᱟᱹᱜᱤᱫ ᱞᱚᱠᱷᱢᱚᱬ ᱢᱟᱨᱰᱤ ᱦᱚᱸ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ ᱥᱚᱱᱢᱟᱱ ᱟᱠᱟᱫᱮᱭᱟ ᱪᱮ ᱢᱟᱹᱱ ᱥᱟᱨᱦᱟᱣ ᱟᱠᱟᱫᱮᱭᱟᱭ᱾ ᱚᱱᱟ ᱥᱟᱶ ᱥᱟᱶᱛᱮ ᱵᱷᱟᱜᱽᱵᱚᱛ ᱦᱮᱢᱵᱽᱨᱚᱢ, ᱜᱳᱵᱤᱱᱫᱚ ᱦᱟᱸᱥᱫᱟ, ᱢᱳᱦᱚᱱ ᱥᱚᱨᱮᱱ, ᱢᱚᱫᱷᱩᱥᱩᱫᱚᱱ ᱢᱩᱨᱢᱩ, ᱡᱟᱹᱛᱤᱞᱟᱞ ᱦᱮᱢᱵᱽᱨᱚᱢ ᱮᱢᱟᱱ ᱠᱚᱦᱚᱸᱭ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ ᱢᱟᱹᱱ ᱥᱚᱱᱢᱟᱱ ᱞᱮᱫ ᱠᱚᱣᱟᱭ᱾ ᱚᱱᱟ ᱥᱟᱶᱛᱮ ᱪᱤᱠᱤ ᱰᱤᱡᱤᱴᱟᱞᱟᱭᱡᱮᱥᱚᱱ ᱟᱠᱟᱫ ᱠᱚᱲᱟ, ᱡᱟᱦᱟᱸᱭ ᱫᱚ ᱨᱟᱢᱡᱤᱛ ᱴᱩᱰᱩ, ᱡᱟᱦᱟᱸᱭᱟᱜ ᱠᱟᱛᱷᱟ ᱯᱨᱚᱫᱷᱟᱱ ᱢᱚᱱᱛᱨᱤ ᱦᱚᱸᱭ ᱞᱟᱹᱭ ᱥᱚᱫᱚᱨ ᱞᱮᱫᱼᱟ᱾ ᱚᱱᱟ ᱥᱟᱶ ᱥᱟᱶᱛᱮ ᱞᱚᱵᱚ ᱦᱟᱸᱥᱫᱟᱜ ᱦᱚᱸᱠᱚ ᱢᱟᱹᱱ ᱥᱟᱨᱦᱟᱣ ᱞᱮᱫᱮᱭᱟ᱾ ᱟᱨ ᱱᱚᱣᱟ ᱦᱮᱞᱢᱮᱞ ᱨᱮ ᱢᱩᱠᱷᱭᱚᱢᱚᱱᱛᱨᱤ ᱛᱟᱦᱮᱱ ᱛᱩᱞᱩᱡ ᱥᱟᱣᱩᱱᱰ ᱥᱤᱥᱴᱮᱢ ᱴᱷᱤᱠ ᱵᱟᱹᱱᱩᱜ ᱛᱮ ᱟᱭᱢᱟ ᱜᱟᱱ ᱥᱟᱶᱦᱮᱫ ᱫᱩᱞᱟᱹᱲᱤᱭᱟᱹ ᱠᱚ ᱢᱚᱱᱮ ᱨᱮ ᱟᱜᱷᱟᱛ ᱥᱮᱴᱮᱨ ᱟᱠᱟᱫᱼᱟ᱾ ᱥᱟᱶ ᱥᱟᱶᱛᱮ ᱫᱩᱠ ᱠᱟᱛᱮᱫ ᱰᱮᱞᱤᱜᱮᱴ ᱠᱚ ᱮᱢ ᱟᱠᱟᱫ ᱨᱮᱦᱚᱸ ᱚᱸᱰᱮ ᱠᱷᱚᱱ ᱠᱚ ᱨᱩᱣᱟᱹᱲ ᱥᱮᱱ ᱞᱮᱱᱟ᱾ ᱚᱱᱟ ᱥᱟᱶᱛᱮ ᱡᱟᱦᱟᱸ ᱛᱤᱱᱟᱹᱜ ᱰᱮᱞᱤᱜᱮᱴ ᱠᱚ ᱥᱮᱴᱮᱨ ᱞᱮᱱᱟ ᱚᱱᱟ ᱴᱷᱟᱶ ᱛᱮ, ᱡᱚᱢ ᱵᱟᱝ ᱠᱚ ᱧᱟᱢ ᱞᱮᱫ ᱛᱮᱦᱚᱸ ᱢᱚᱱᱮ ᱨᱮ ᱟᱹᱲᱤᱥ ᱛᱟᱦᱮᱸ ᱟᱠᱟᱱᱟ᱾ ᱱᱚᱝᱠᱟᱱ ᱚᱵᱮᱵᱚᱥᱛᱷᱟ ᱵᱷᱤᱛᱤᱨ ᱨᱮ ᱮᱭᱟᱭ ᱟᱱᱟᱝ ᱥᱟᱱᱛᱟᱲᱤ ᱚᱱᱚᱞᱤᱭᱟᱹ ᱦᱮᱞᱢᱮᱞ ᱠᱮᱣᱚᱱᱡᱷᱚᱨ ᱨᱮᱱᱟᱝ ᱤᱧᱟᱹᱜ ᱧᱩᱛᱩᱢ ᱫᱚ ᱢᱟᱹᱱ ᱫᱩᱨᱜᱟ ᱥᱚᱨᱮᱱ᱾ ᱪᱟᱹᱞᱩ ᱟᱠᱟᱱᱟ᱾ ᱟᱹᱛᱩ ᱛᱟᱞᱮ ᱫᱚ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾ ᱯᱳᱥᱴ ᱚᱯᱷᱤᱥ ᱜᱷᱟᱴᱠᱩᱸᱣᱟᱨᱤ, ᱵᱟᱝᱨᱤᱯᱚᱥᱤ ᱵᱞᱚᱠ᱾ ᱟᱨ ᱚᱱᱠᱟ ᱫᱚ ᱱᱟᱦᱟᱜ ᱩᱯᱨᱩᱢ ᱞᱮᱠᱟ ᱫᱚ ᱵᱟᱹᱲᱛᱤ ᱠᱚ ᱱᱟᱦᱟᱜ ᱠᱚ ᱵᱟᱲᱟᱭᱟ ᱟᱵᱚ ᱡᱟᱦᱟᱸ ᱢᱚᱦᱟᱨᱟᱡᱟ ᱥᱨᱤ ᱨᱟᱢᱪᱚᱸᱫᱽᱨᱚ ᱵᱷᱚᱸᱡᱽ ᱫᱮᱣ ᱤᱭᱩᱱᱤᱵᱷᱟᱨᱥᱤᱴᱤ, ᱚᱸᱰᱮ ᱱᱟᱦᱟᱜ ᱯᱮᱲᱟ ᱜᱟᱞᱚᱪᱤᱭᱟᱹ ᱞᱮᱠᱟᱛᱮ ᱢᱮᱱᱟᱜ ᱞᱤᱧᱟ ᱥᱟᱱᱛᱟᱲᱤ ᱛᱷᱚᱱᱚᱛ ᱨᱮ᱾ ᱮᱣᱟᱨᱰ ᱧᱟᱢ ᱠᱟᱛᱮ ᱢᱟ ᱡᱚᱛᱚ ᱦᱚᱲᱟᱜ ᱜᱮ ᱱᱟᱦᱟᱜ ᱢᱤᱫᱴᱟᱝ ᱱᱚᱣᱟ ᱫᱚ ᱨᱟᱹᱥᱠᱟᱹ ᱫᱚ ᱛᱟᱦᱮᱱ ᱜᱮᱭᱟ᱾ ᱟᱹᱞᱤᱧ ᱦᱚᱸ ᱨᱟᱹᱥᱠᱟᱹ ᱥᱟᱞᱟᱜ ᱜᱚᱨᱚᱵᱽ ᱞᱤᱧ ᱟᱹᱭᱠᱟᱹᱣᱟ᱾ ᱚᱱᱟ ᱥᱟᱶᱛᱮ ᱢᱟᱲᱟᱝ ᱢᱟᱞᱤᱧ ᱥᱟᱨᱦᱟᱣᱮᱭᱟ ᱟᱭᱥᱟ ᱳᱰᱤᱥᱟ ᱪᱟᱸᱜᱟ᱾ ᱚᱱᱟ ᱥᱟᱶᱛᱮ ᱩᱫᱽᱜᱟᱹᱣ ᱞᱮᱠᱟᱛᱤᱧ ᱢᱮᱱᱟ, ᱡᱟᱦᱟᱸ ᱟᱵᱚ ᱯᱟᱞᱮ ᱱᱚᱣᱟ ᱢᱮᱱᱟᱜ ᱳᱰᱤᱥᱟ ᱨᱮᱫᱚ ᱱᱤᱛ ᱡᱩᱣᱟᱹᱱ ᱚᱱᱚᱞᱤᱭᱟᱹ ᱟᱹᱰᱤ ᱠᱚᱢ ᱜᱮᱵᱚ ᱧᱮᱞᱚᱜ ᱠᱟᱱᱟ᱾ ᱡᱩᱣᱟᱹᱱ ᱚᱱᱚᱞᱤᱭᱟᱹ ᱠᱚ ᱚᱱᱠᱟ ᱵᱟᱝ ᱠᱚ ᱩᱫᱽᱜᱟᱹᱜ ᱠᱟᱱᱟ᱾ ᱚᱱᱟᱜᱤᱧ ᱟᱥᱚᱜᱼᱟ, ᱪᱮᱫ ᱞᱮᱠᱟᱛᱮ ᱱᱚᱜᱼᱚᱭ ᱱᱚᱣᱟ ᱨᱮᱦᱚᱸ ᱢᱤᱫᱴᱟᱝ ᱟᱹᱰᱤ ᱢᱟᱹᱱ ᱥᱤᱨᱯᱷᱟᱹ ᱢᱮᱱᱟᱜᱼᱟ, ᱱᱚᱣᱟ ᱡᱩᱣᱟᱹᱱ ᱚᱱᱚᱞᱤᱭᱟᱹ ᱠᱮᱨᱤᱭᱚᱨ ᱢᱮᱱᱟᱜᱼᱟ᱾ ᱚᱱᱟᱛᱤᱧ ᱟᱥᱚᱜᱼᱟ ᱥᱟᱱᱟᱢ ᱡᱩᱣᱟᱹᱱ ᱠᱚ ᱟᱵᱚ ᱚᱞ ᱛᱚᱞ ᱨᱮᱵᱚ ᱫᱷᱩᱨᱟᱹᱜ ᱢᱟ ᱟᱨ ᱚᱞ ᱵᱮᱞ ᱠᱟᱛᱮ ᱯᱚᱛᱚᱵ ᱯᱩᱛᱷᱤ ᱞᱮᱠᱟ ᱛᱮᱵᱚ ᱪᱷᱟᱯᱟᱭ ᱢᱟ᱾ ᱜᱚᱴᱟ ᱞᱮᱠᱟᱱ ᱢᱤᱫᱴᱟᱝ ᱫᱟᱣ ᱵᱚ ᱧᱟᱢᱟ᱾ ᱟᱨ ᱱᱚᱣᱟ ᱤᱫᱤ ᱠᱟᱛᱮ ᱦᱚᱸ ᱢᱤᱫᱴᱟᱝ ᱡᱟᱦᱟᱸ ᱞᱮᱠᱟ ᱟᱵᱚ ᱥᱟᱨᱴᱤᱯᱷᱤᱠᱮᱴ ᱠᱮᱨᱤᱭᱚᱨ ᱵᱚ ᱧᱟᱢᱮᱜᱼᱟ, ᱡᱟᱦᱟᱸ ᱞᱮᱠᱟ ᱰᱤᱜᱽᱨᱤ ᱨᱮᱭᱟᱜ ᱠᱮᱨᱤᱭᱚᱨ ᱵᱚ ᱧᱟᱢᱮᱜᱼᱟ, ᱱᱚᱣᱟ ᱠᱚ ᱫᱟᱨᱟᱭ ᱛᱮ ᱢᱤᱫᱴᱟᱝ ᱠᱮᱨᱤᱭᱚᱨ ᱵᱚ ᱦᱟᱨᱟ ᱨᱟᱠᱟᱵ ᱫᱟᱲᱮᱭᱟᱜᱼᱟ᱾ ᱱᱚᱣᱟ ᱫᱚ ᱢᱤᱫᱴᱟᱝ ᱟᱹᱞᱤᱧᱟᱜ ᱠᱟᱹᱦᱱᱤ ᱯᱚᱛᱚᱵ ᱠᱟᱱᱟ᱾ ᱠᱟᱹᱦᱱᱤ ᱯᱚᱛᱚᱵ ᱨᱮᱭᱟᱜ ᱧᱩᱛᱩᱢ ᱛᱟᱦᱮᱸ ᱠᱟᱱᱟ ᱩᱱᱤ ᱠᱩᱲᱤ ᱫᱚ ᱚᱠᱚᱭ᱾ ᱡᱟᱦᱟᱸ ᱱᱟᱦᱟᱜ ᱟᱹᱞᱤᱧᱟᱜ ᱩᱭᱦᱟᱹᱨ ᱛᱮ ᱡᱟᱦᱟᱸ ᱠᱟᱹᱦᱱᱤ ᱞᱤᱧ ᱚᱞ ᱠᱮᱜᱼᱟ, ᱚᱱᱟ ᱫᱚ ᱱᱟᱦᱟᱜ ᱚᱸᱰᱮ ᱢᱤᱫᱴᱟᱝ ᱩᱠᱩ ᱢᱮᱱᱟᱜᱼᱟ ᱡᱮ ᱩᱱᱤ ᱠᱩᱲᱤ ᱫᱚ ᱚᱠᱚᱭ᱾ ᱡᱚᱛᱚ ᱦᱚᱲ ᱴᱷᱮᱱ ᱢᱤᱫᱴᱟᱝ ᱚᱱᱟ ᱠᱩᱠᱞᱤ ᱨᱟᱠᱟᱵᱼᱟ, ᱚᱱᱟ ᱯᱚᱛᱚᱵ ᱨᱮᱦᱚᱸ ᱢᱤᱫᱴᱟᱝ ᱠᱩᱠᱞᱤ ᱨᱟᱠᱟᱵ ᱠᱟᱱᱟ, ᱩᱱᱤ ᱠᱩᱲᱤ ᱫᱚ ᱚᱠᱚᱭ᱾ ᱚᱱᱟ ᱨᱮᱭᱟᱜ ᱠᱟᱹᱴᱤᱡ ᱢᱟᱪᱷᱟ ᱠᱟᱹᱦᱱᱤ ᱜᱤᱧ ᱞᱟᱹᱭ ᱟᱯᱮ ᱠᱟᱱᱟ᱾ ᱡᱮ ᱚᱱᱟ ᱫᱚ ᱱᱚᱝᱠᱟᱱᱟᱜ ᱠᱟᱹᱦᱱᱤ ᱠᱟᱱᱟ, ᱢᱤᱫᱴᱤᱡ ᱟᱨᱢᱤ ᱚᱯᱷᱤᱥᱚᱨ ᱠᱚᱲᱟ ᱠᱟᱱᱟᱭ ᱛᱟᱦᱮᱸᱫ᱾ ᱡᱚᱛᱚ ᱦᱚᱲ ᱜᱮ ᱱᱟᱜ ᱵᱚ ᱢᱮᱱᱟ, ᱦᱟᱨᱟ ᱦᱚᱯᱚᱱ ᱠᱚ ᱛᱟᱦᱮᱸ ᱞᱮᱱᱠᱷᱟᱱ ᱵᱟᱯᱞᱟ ᱞᱟᱹᱜᱤᱫ ᱵᱚ ᱩᱭᱦᱟᱹᱨᱟ᱾ ᱚᱱᱠᱟᱜᱮ ᱚᱸᱰᱮ ᱢᱤᱫᱴᱤᱡ ᱮᱸᱜᱟᱛᱮ ᱩᱭᱦᱟᱹᱨ ᱟᱠᱟᱫᱼᱟ ᱡᱮ ᱟᱡᱤᱡ ᱦᱚᱯᱚᱱᱮ ᱵᱟᱯᱞᱟᱭᱮᱭᱟ, ᱢᱮᱱᱠᱷᱟᱱ ᱩᱱᱤ ᱫᱚ ᱟᱨᱢᱤ ᱚᱯᱷᱤᱥᱚᱨ ᱠᱟᱱᱟᱭ᱾ ᱩᱱᱤ ᱟᱨᱢᱤ ᱚᱯᱷᱤᱥᱚᱨ ᱱᱚᱝᱠᱟᱱ ᱡᱟᱭᱜᱟ ᱨᱮ ᱛᱟᱦᱮᱱ ᱠᱟᱱᱟᱭ ᱡᱮ ᱩᱱᱤ ᱫᱤᱥᱚᱢ ᱨᱩᱠᱷᱤᱭᱟᱹ ᱞᱟᱹᱜᱤᱫ ᱮ ᱠᱟᱹᱢᱤ ᱠᱟᱱᱟ᱾ ᱟᱫᱚ ᱩᱱᱤ ᱞᱟᱹᱜᱤᱫ ᱡᱩᱫᱤ ᱩᱱᱤ ᱠᱚ ᱩᱭᱦᱟᱹᱨ ᱟᱠᱟᱫᱼᱟ ᱡᱮ ᱚᱸᱰᱮ ᱪᱮᱫ ᱞᱮᱠᱟᱛᱮ ᱱᱟᱦᱟᱜ ᱥᱚᱝᱥᱟᱨ ᱠᱚ ᱪᱟᱞᱟᱣ ᱦᱚᱪᱚᱭᱮ ᱠᱟᱱᱟ, ᱟᱫᱚ ᱩᱱᱤ ᱩᱭᱦᱟᱹᱨ ᱟᱠᱟᱫᱼᱟᱭ ᱡᱮ ᱢᱤᱫᱴᱤᱡ ᱠᱩᱲᱤ ᱜᱤᱫᱽᱨᱟᱹ ᱡᱩᱫᱤ ᱱᱚᱰᱮ ᱤᱧ ᱵᱟᱯᱞᱟ ᱠᱟᱛᱮᱧ ᱟᱹᱜᱩᱭᱮᱭᱟ, ᱵᱟᱠᱷᱟᱱ ᱤᱧ ᱜᱷᱟᱨᱚᱸᱡᱽ ᱨᱮᱱᱤᱧ ᱫᱚᱦᱚᱭᱟ, ᱴᱷᱤᱠ ᱜᱮᱭᱟ, ᱤᱧᱟᱹᱜ ᱜᱷᱟᱨᱚᱸᱡᱽ ᱱᱟᱯᱟᱭ ᱛᱮ ᱪᱟᱞᱟᱜᱼᱟ, ᱢᱮᱱᱠᱷᱟᱱ ᱟᱡᱟᱜ ᱟᱜᱟᱢ ᱫᱚ ᱧᱩᱛᱟᱹᱛ ᱦᱚᱴᱚ ᱠᱟᱜᱼᱟ᱾ ᱡᱮ ᱩᱱᱤ ᱡᱮ ᱱᱟᱦᱟᱜ ᱚᱸᱰᱮ ᱟᱨᱢᱤ ᱚᱯᱷᱤᱥᱚᱨ ᱢᱮᱱᱟᱭᱟ, ᱩᱱᱤ ᱚᱱᱮ ᱡᱮ ᱵᱚᱰᱚᱨ ᱨᱮ ᱢᱮᱱᱟᱜ ᱟᱠᱟᱫᱮᱭᱟ, ᱩᱱᱤ ᱪᱮᱫ ᱞᱮᱠᱟ ᱚᱸᱰᱮ ᱟᱡᱟᱜ ᱡᱤᱭᱚᱱ ᱥᱟᱞᱟᱜ ᱮ ᱞᱟᱹᱲᱦᱟᱹᱭᱮᱜᱼᱟ, ᱛᱤᱱᱨᱮ ᱦᱟᱱᱟ ᱯᱩᱨᱤᱜᱼᱟᱭ ᱥᱮ ᱛᱤᱱᱨᱮ ᱟᱡ ᱚᱸᱰᱮ ᱫᱤᱥᱚᱢᱮ ᱵᱟᱧᱪᱟᱣᱟ, ᱚᱱᱟ ᱠᱷᱟᱹᱛᱤᱨ ᱛᱮ ᱟᱡ ᱢᱟᱭ ᱡᱩᱫᱤ ᱦᱟᱱᱟ ᱯᱩᱨᱤᱭᱮᱱ ᱜᱮᱭᱟᱭ, ᱮᱱᱠᱷᱟᱱ ᱟᱜᱟᱢ ᱨᱮ ᱱᱩᱭ ᱠᱩᱲᱤ ᱦᱚᱯᱚᱱᱟᱜ ᱢᱤᱫᱴᱟᱝ ᱫᱤᱥᱚᱢ ᱧᱩᱛᱟᱹᱛ ᱫᱟᱲᱮᱭᱟᱜᱼᱟ, ᱢᱟᱱᱮ ᱟᱡᱟᱜ ᱟᱜᱟᱢ ᱧᱩᱛᱟᱹᱛ ᱫᱟᱲᱮᱭᱟᱜᱼᱟ᱾ ᱚᱱᱟᱛᱮ ᱟᱡ ᱫᱚ ᱱᱟᱦᱟᱜ ᱵᱟᱯᱞᱟᱜ ᱵᱟᱭ ᱨᱮᱵᱮᱱ ᱟᱠᱟᱱᱟ᱾ ᱮᱱᱠᱷᱟᱱ ᱟᱫᱚ ᱟᱠᱚ ᱚᱲᱟᱜ ᱨᱮᱱ ᱱᱟᱦᱟᱜ ᱡᱚᱛᱚ ᱜᱮ ᱮᱲᱮ ᱠᱟᱜ ᱠᱚᱣᱟ, ᱢᱤᱫᱴᱟᱝ ᱤᱧ ᱵᱟᱹᱦᱩᱧ ᱧᱮᱞ ᱟᱠᱟᱫᱮᱭᱟ, ᱢᱤᱫᱴᱤᱡ ᱠᱩᱲᱤᱧ ᱧᱮᱞ ᱟᱠᱟᱫᱮᱭᱟ, ᱟᱯᱮ ᱯᱮ ᱠᱩᱥᱤᱭᱟᱭ ᱠᱷᱟᱱ ᱵᱚ ᱟᱹᱜᱩᱭᱮᱭᱟ ᱢᱮᱱᱛᱮ᱾ ᱢᱮᱱᱠᱷᱟᱱ ᱟᱡᱟᱜ ᱢᱚᱱᱮ ᱨᱮᱫᱚ ᱚᱱᱟ ᱵᱟᱯᱞᱟ ᱨᱮᱭᱟᱜ ᱟᱸᱜᱚᱪ ᱫᱚ ᱵᱟᱝ ᱛᱟᱦᱮᱸ ᱠᱟᱱᱟ᱾ ᱢᱮᱱᱠᱷᱟᱱ ᱢᱩᱪᱟᱹᱫ ᱨᱮᱫᱚ ᱚᱱᱮ ᱡᱮ ᱟᱵᱚᱣᱟᱜ ᱡᱟᱦᱟᱸ ᱟᱵᱚ ᱢᱮᱱᱟ ᱡᱟᱱᱩᱣᱟᱨᱤ 26, ᱡᱟᱦᱟᱸ ᱟᱹᱯᱱᱟᱹᱛ ᱢᱟᱦᱟ ᱵᱚ ᱢᱮᱱᱮᱜᱼᱟ, ᱤᱱᱟᱹ ᱦᱤᱞᱳᱜ ᱱᱟᱦᱟᱜ ᱮ ᱢᱮᱛᱟ ᱠᱟᱜ ᱠᱚᱣᱟ, ᱤᱱᱟᱹ ᱦᱤᱞᱳᱜ ᱵᱚ ᱧᱟᱢᱮᱭᱟ, ᱤᱱᱟᱹ ᱦᱤᱞᱳᱜ ᱵᱚ ᱧᱮᱞᱮᱭᱟ᱾ ᱢᱮᱱᱠᱷᱟᱱ ᱚᱱᱮ ᱡᱮ ᱚᱸᱰᱮ ᱱᱟᱦᱟᱜ ᱠᱚ ᱪᱟᱞᱟᱣ ᱠᱟᱱᱟ ᱢᱤᱫᱴᱤᱡ ᱠᱩᱲᱤ ᱧᱮᱞ ᱞᱟᱹᱜᱤᱫ ᱛᱮ, ᱚᱸᱰᱮ ᱠᱩᱲᱤ ᱫᱚ ᱵᱟᱭ ᱫᱮᱠᱷᱟᱣ ᱠᱟᱫ ᱠᱚᱣᱟ᱾ ᱚᱱᱮ ᱡᱮ ᱟᱵᱚ ᱢᱤᱫᱴᱟᱝ ᱥᱤᱧᱚᱛ ᱟᱭᱳᱣᱟᱜ ᱡᱟᱦᱟᱸ ᱪᱤᱨ ᱦᱤᱯᱤᱲᱚᱜ ᱠᱟᱱᱟ, ᱡᱟᱦᱟᱸ ᱟᱧᱪᱟᱨ ᱦᱤᱯᱤᱲᱚᱜ ᱠᱟᱱᱟ, ᱚᱱᱟᱜᱮ ᱠᱚᱭᱚᱜ ᱠᱟᱛᱮ ᱞᱟᱹᱭ ᱟᱠᱚ ᱠᱟᱱᱟᱭ, "ᱧᱮᱞ ᱫᱟᱲᱮᱭᱟᱭ ᱠᱟᱱᱟ ᱯᱮ, ᱟᱯᱮ ᱡᱟᱦᱟᱸᱭ ᱠᱩᱠᱞᱤ ᱯᱮ ᱫᱚᱦᱚᱭᱮᱫ ᱛᱟᱦᱮᱱ, ᱩᱱᱤ ᱠᱩᱲᱤ ᱫᱚ ᱚᱠᱚᱭ? ᱡᱮ ᱱᱩᱭ ᱜᱮ ᱩᱱᱤ ᱠᱩᱲᱤ ᱫᱚ, ᱩᱱᱤ ᱜᱮ ᱱᱩᱱᱟᱹᱜ ᱤᱧ ᱠᱩᱥᱤ ᱥᱤᱵᱤᱞᱟᱭᱟ, ᱢᱮᱱᱠᱷᱟᱱ ᱡᱮ ᱤᱧ ᱫᱚ ᱩᱱᱤ ᱫᱚ ᱡᱮ ᱢᱤᱫᱴᱟᱝ ᱜᱷᱟᱨᱚᱸᱡᱽ ᱜᱟᱹᱱᱤ ᱞᱮᱠᱟ ᱵᱮᱱᱟᱣ ᱫᱚ ᱵᱟᱹᱧ ᱟᱥᱟ ᱟᱠᱟᱫᱼᱟ, ᱡᱮ ᱤᱧ ᱱᱚᱣᱟ ᱫᱤᱥᱚᱢ ᱨᱮ ᱡᱚᱛᱚ ᱦᱚᱲ ᱠᱚ ᱢᱤᱫᱴᱟᱝ ᱟᱭᱳ ᱞᱮᱠᱟᱛᱤᱧ ᱧᱮᱞ ᱟᱠᱟᱫᱮᱭᱟ, ᱟᱨ ᱡᱮ ᱩᱱᱤ ᱜᱮ ᱱᱟᱦᱟᱜ ᱤᱧ ᱩᱱᱟᱹᱜ ᱤᱧ ᱠᱩᱥᱤ ᱥᱤᱵᱤᱞᱟᱭᱟ, ᱱᱩᱭᱟᱜ ᱨᱩᱠᱷᱤᱭᱟᱹ ᱞᱟᱹᱜᱤᱫ ᱤᱧᱟᱹᱜ ᱠᱩᱨᱩᱢᱩᱴᱩ ᱫᱚ ᱢᱮᱱᱟᱜ ᱟᱠᱟᱫᱼᱟ᱾" ᱡᱮ ᱚᱸᱰᱮ ᱜᱮ ᱱᱟᱦᱟᱜ ᱮᱸᱜᱟᱛ ᱟᱯᱟᱛ ᱠᱚᱣᱟᱜ ᱢᱚᱱᱮ ᱨᱮᱦᱚᱸ ᱢᱤᱫᱴᱟᱝ ᱤᱭᱟᱹ ᱦᱮᱡ ᱟᱠᱟᱱᱟ ᱡᱮ ᱦᱚᱯᱚᱱ ᱱᱤᱛᱚᱝ ᱵᱟᱭ ᱵᱟᱯᱞᱟᱜ ᱜᱮᱭᱟ᱾ ᱚᱱᱮ ᱡᱮ ᱟᱠᱚ ᱴᱷᱮᱱ ᱢᱤᱫᱴᱟᱝ ᱠᱩᱠᱞᱤ ᱨᱟᱠᱟᱵ ᱞᱮᱱᱟ ᱡᱮ ᱩᱱᱤ ᱠᱩᱲᱤ ᱫᱚ ᱚᱠᱚᱭ, ᱩᱱᱤ ᱠᱩᱲᱤ ᱜᱮ ᱱᱟᱦᱟᱜ ᱚᱸᱰᱮ ᱫᱮᱠᱷᱟᱣ ᱟᱠᱟᱫ ᱠᱚᱣᱟᱭ᱾ ᱤᱧ ᱫᱚ ᱨᱟᱢᱡᱤᱛ ᱴᱩᱰᱩ ᱟᱨ ᱟᱹᱛᱩ ᱫᱚ ᱱᱟᱦᱟᱜ ᱜᱳᱵᱤᱱᱫᱯᱩᱨ, ᱡᱟᱦᱟᱸ ᱫᱚ ᱠᱩᱥᱢᱤ ᱵᱞᱚᱠ ᱨᱮ ᱢᱮᱱᱟᱜᱼᱟ᱾ ᱟᱨ ᱱᱤᱛᱚᱜ ᱫᱚ ᱥᱟᱱᱛᱟᱲᱤ ᱯᱟᱹᱨᱥᱤ ᱨᱮᱱᱟᱝ ᱰᱤᱡᱤᱴᱟᱭᱡᱮᱥᱚᱱ ᱞᱟᱹᱜᱤᱫ ᱞᱤᱧ ᱠᱟᱹᱢᱤ ᱠᱟᱱᱟ᱾ ᱱᱚᱣᱟ ᱥᱟᱨᱦᱟᱣ ᱧᱟᱢᱚᱜ ᱠᱟᱱᱟ, ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱟᱵᱚ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱦᱚᱸ ᱟᱵᱚ ᱠᱤᱱ ᱥᱟᱨᱦᱟᱣ ᱟᱠᱟᱫ ᱞᱤᱧᱟ ᱱᱚᱣᱟ, ᱟᱨ ᱥᱟᱶᱛᱮ ᱟᱵᱚ ᱨᱤᱱ ᱳᱰᱤᱥᱟ ᱨᱤᱱᱤᱡ ᱥᱤᱨᱟᱹ ᱢᱚᱱᱛᱨᱤ ᱦᱚᱸᱠᱤᱱ ᱥᱟᱨᱦᱟᱣ ᱟᱠᱟᱫ ᱞᱤᱧᱟ᱾ ᱥᱟᱶᱛᱮ ᱟᱵᱚᱨᱮᱱ ᱡᱟᱦᱟᱸ ᱥᱟᱶᱛᱟ ᱨᱮᱱ ᱦᱚᱲ ᱢᱮᱱᱟᱜ ᱠᱚᱣᱟ, ᱜᱟᱶᱛᱟ ᱢᱮᱱᱟᱜᱼᱟ, ᱜᱚᱴᱟ ᱯᱟᱲᱟ ᱠᱷᱚᱱᱟᱜ ᱥᱟᱨᱦᱟᱣ ᱞᱤᱧ ᱧᱟᱢ ᱟᱠᱟᱫ, ᱨᱟᱹᱥᱠᱟᱹ ᱜᱮ ᱵᱩᱡᱷᱟᱹᱜ ᱠᱟᱱᱟ᱾ ᱟᱨ ᱱᱚᱣᱟ ᱞᱮᱠᱟᱜᱮ ᱟᱨᱦᱚᱸ ᱠᱟᱹᱢᱤ ᱨᱮᱱᱟᱝ ᱢᱤᱫᱴᱟᱝ ᱫᱤᱞ ᱫᱟᱲᱮ ᱥᱟᱨᱥᱟᱜ ᱠᱟᱱᱟ ᱟᱨ ᱨᱟᱹᱥᱠᱟᱹ ᱥᱟᱨᱥᱟᱜ ᱠᱟᱱᱟ᱾ ᱟᱨ ᱟᱜᱟᱢ ᱫᱤᱱ ᱨᱮᱦᱚᱸ ᱱᱚᱝᱠᱟ ᱜᱮ ᱥᱟᱱᱛᱟᱲᱤ ᱯᱟᱹᱨᱥᱤ ᱨᱮᱱᱟᱜ ᱰᱤᱡᱤᱴᱟᱭᱡᱮᱥᱚᱱ ᱞᱟᱹᱜᱤᱫ ᱤᱧ ᱠᱟᱹᱢᱤᱭᱟ᱾ ᱡᱚᱠᱷᱚᱱ ᱜᱮ ᱤᱱᱴᱟᱨᱱᱮᱴ ᱵᱮᱵᱷᱟᱨ ᱞᱤᱧ ᱮᱦᱚᱵ ᱠᱮᱜᱼᱟ 2014 ᱢᱟᱹᱦᱤᱛ ᱨᱮ, ᱩᱱ ᱡᱚᱠᱷᱚᱱ ᱞᱤᱧ ᱧᱮᱞ ᱠᱮᱜᱼᱟ ᱡᱮ ᱥᱟᱱᱛᱟᱲᱤ ᱯᱟᱹᱨᱥᱤ ᱨᱮᱱᱟᱝ ᱡᱟᱦᱟᱸ ᱩᱪᱨᱟᱹᱣ ᱵᱩᱜᱤ ᱥᱟᱺᱦᱤᱡ ᱮ ᱯᱩᱥᱴᱟᱹᱣ ᱦᱚᱪᱚᱭ ᱞᱮᱠᱟᱱᱟᱜ ᱡᱟᱦᱟᱸ ᱪᱤᱠᱤ ᱢᱮᱱᱟᱜᱼᱟ, ᱚᱞ ᱪᱤᱠᱤ ᱢᱮᱱᱟᱜᱼᱟ, ᱚᱱᱟ ᱫᱚ ᱤᱱᱴᱟᱨᱱᱮᱴ ᱨᱮ ᱵᱟᱝ ᱥᱟᱯᱳᱨᱴ ᱮᱫ ᱛᱟᱦᱮᱸᱫ ᱮ, ᱵᱟᱵᱚᱱ ᱚᱞ ᱫᱟᱲᱮᱭᱟᱜ ᱠᱟᱱ ᱛᱟᱦᱮᱸᱫ ᱚᱱᱟᱛᱮ᱾ ᱛᱚ ᱡᱚᱠᱷᱚᱱ ᱜᱮ ᱟᱵᱚᱣᱟᱜ ᱢᱤᱫᱴᱟᱝ ᱯᱟᱹᱨᱥᱤ ᱡᱟᱦᱟᱸ ᱢᱮᱱᱟᱜᱼᱟ, ᱥᱟᱱᱛᱟᱲᱤ ᱯᱟᱹᱨᱥᱤ, ᱥᱟᱱᱛᱟᱲᱤ ᱯᱟᱹᱨᱥᱤ ᱨᱮ ᱯᱩᱥᱴᱟᱹᱣ ᱫᱚ ᱥᱩᱢᱩᱝ ᱚᱞ ᱪᱤᱠᱤ ᱛᱮᱜᱮ ᱚᱰᱚᱠᱚᱜᱼᱟ᱾ ᱛᱚ ᱚᱱᱟ ᱡᱟᱦᱟᱸ ᱯᱩᱥᱴᱟᱹᱣ ᱡᱩᱫᱤ ᱵᱟᱝ ᱧᱟᱢᱚᱜ ᱠᱟᱱᱟ ᱤᱱᱴᱟᱨᱱᱮᱴ ᱨᱮ ᱟᱵᱚ ᱵᱚᱱ ᱚᱞᱮᱫ ᱡᱚᱠᱷᱟᱜ, ᱱᱚᱣᱟ ᱢᱤᱫᱴᱤᱡ ᱢᱚᱱᱮᱨᱮ ᱟᱹᱰᱤ ᱦᱟᱦᱟᱲᱟ ᱜᱤᱧ ᱵᱩᱡᱷᱟᱹᱣ ᱠᱮᱜᱼᱟ ᱟᱨ ᱟᱹᱰᱤ ᱫᱩᱠ ᱦᱚᱧ ᱵᱩᱡᱷᱟᱹᱣ ᱠᱮᱜᱼᱟ ᱡᱮ ᱵᱟᱝᱟ ᱪᱮᱫ ᱞᱮᱠᱟᱛᱮ ᱟᱵᱚᱣᱟᱜ ᱢᱤᱫᱴᱟᱝ ᱯᱟᱹᱨᱥᱤ ᱢᱮᱱᱟᱜᱼᱟ, ᱪᱤᱠᱤ ᱢᱮᱱᱟᱜᱼᱟ, ᱮᱱᱠᱷᱟᱱ ᱟᱵᱚ ᱪᱮᱫᱟᱜ ᱵᱟᱵᱚ ᱚᱞ ᱫᱟᱲᱮᱭᱟᱜ ᱠᱟᱱᱟ? ᱡᱩᱫᱤ ᱱᱚᱝᱠᱟ ᱡᱩᱫᱤ ᱟᱵᱚᱣᱟᱜ ᱛᱮ ᱵᱟᱵᱚ ᱚᱞ ᱫᱟᱲᱮᱭᱟᱜᱼᱟ, ᱮᱱᱠᱷᱟᱱ ᱟᱵᱚ ᱢᱟᱵᱚ ᱢᱤᱫ ᱫᱤᱱ ᱵᱚᱱ, ᱟᱵᱚᱣᱟᱜ ᱡᱟᱦᱟᱸ ᱯᱟᱹᱨᱥᱤ ᱢᱮᱱᱟᱜᱼᱟ, ᱱᱚᱣᱟ ᱥᱤᱵᱤᱞ ᱯᱟᱹᱨᱥᱤ ᱢᱮᱱᱟᱜᱼᱟ, ᱱᱚᱣᱟ ᱢᱟ ᱢᱤᱫ ᱫᱤᱱ ᱟᱫᱚᱜᱼᱟ᱾ ᱛᱚ ᱱᱚᱝᱠᱟ ᱢᱤᱫᱴᱟᱝ ᱩᱭᱦᱟᱹᱨ ᱵᱟᱨᱚᱢᱵᱟᱨ ᱱᱚᱣᱟ ᱢᱚᱱᱮᱨᱮ ᱦᱮᱡ ᱮᱱᱟ᱾ ᱟᱨ ᱚᱱᱠᱟ ᱠᱟᱛᱮ ᱜᱮ ᱠᱟᱹᱢᱤᱧ ᱠᱩᱨᱩᱢᱩᱴᱩ ᱠᱮᱜᱼᱟ ᱡᱮ ᱵᱟᱝ ᱪᱮᱫ ᱞᱮᱠᱟᱛᱮ ᱱᱚᱣᱟ ᱟᱵᱚᱣᱟᱜ ᱚᱞᱪᱤᱠᱤ ᱢᱮᱱᱟᱜᱼᱟ, ᱚᱱᱟ ᱦᱚᱸ ᱤᱱᱴᱟᱨᱱᱮᱴ ᱨᱮ ᱦᱤᱡᱩᱜ ᱢᱟ ᱟᱨ ᱟᱵᱚᱣᱟᱜ ᱯᱟᱹᱨᱥᱤ ᱵᱚᱱ ᱵᱟᱧᱪᱟᱣ ᱫᱟᱲᱮᱭᱟᱜᱼᱟ᱾ ᱯᱩᱭᱞᱩ ᱛᱮ ᱮᱦᱚᱵ ᱦᱩᱭᱱᱟ, ᱛᱟᱨᱯᱚᱨᱮ ᱮᱸᱰᱮ ᱠᱷᱚᱱᱟᱝ ᱥᱳᱥᱟᱞ ᱢᱤᱰᱤᱭᱟ ᱛᱷᱨᱩ ᱛᱮᱜᱮ ᱟᱨᱦᱚᱸᱧ ᱧᱟᱢ ᱠᱮᱫ ᱠᱚᱣᱟ, ᱡᱟᱦᱟᱸ ᱫᱚ ᱦᱩᱭᱩᱜ ᱠᱟᱱᱟ ᱟᱨ ᱚᱥᱣᱤᱱᱤ ᱵᱚᱧᱡᱚᱱ ᱢᱩᱨᱢᱩ, ᱛᱟᱨᱯᱚᱨᱮ ᱦᱩᱭᱱᱟ ᱵᱟᱯᱤ ᱢᱩᱨᱢᱩ᱾ ᱟᱞᱮ ᱢᱤᱫᱴᱟᱝ ᱚᱞᱪᱤᱠᱤ ᱴᱮᱠ ᱞᱮ ᱵᱮᱱᱟᱣ ᱠᱮᱜᱼᱟ᱾ ᱱᱚᱣᱟ ᱦᱚᱛᱮ ᱛᱮ ᱚᱞᱪᱤᱠᱤ ᱨᱮᱱᱟᱝ ᱡᱟᱦᱟᱸ ᱢᱤᱫᱴᱟᱝ ᱴᱮᱠᱱᱳᱞᱚᱡᱤᱠᱟᱞ ᱡᱟᱦᱟᱸ ᱤᱭᱩᱡᱽ ᱢᱮᱱᱟᱜᱼᱟ, ᱚᱱᱟ ᱦᱚᱲ ᱠᱚ ᱛᱟᱞᱟ ᱨᱮᱞᱮ ᱥᱮᱴᱮᱨ ᱠᱮᱜᱼᱟ᱾ ᱢᱤᱫᱴᱟᱝ ᱡᱟᱦᱟᱸ ᱜᱮᱫᱟᱨᱤᱝᱥ ᱦᱩᱭᱩᱜ ᱠᱟᱱᱟ ᱥᱟᱱᱛᱟᱲ ᱦᱚᱲ ᱠᱚᱣᱟᱜ, ᱚᱱᱟ ᱡᱟᱭᱜᱟ ᱨᱮ ᱪᱟᱞᱟᱣ ᱠᱟᱛᱮ ᱟᱞᱮ ᱥᱴᱚᱞ ᱫᱚᱦᱚ ᱠᱟᱛᱮ ᱚᱸᱰᱮ ᱠᱷᱚᱱᱟᱜ ᱦᱚᱲ ᱞᱮ ᱪᱤᱨᱜᱟᱹᱞ ᱠᱮᱫ ᱠᱚᱣᱟ ᱡᱮ ᱵᱟᱝ ᱪᱮᱫ ᱞᱮᱠᱟᱛᱮ ᱟᱯᱮ ᱱᱚᱣᱟ ᱯᱮ ᱤᱭᱩᱡᱽ ᱫᱟᱲᱮᱭᱟᱜᱼᱟ᱾ ᱚᱱᱟ ᱛᱟᱭᱚᱢ ᱚᱱᱟ ᱡᱚᱠᱷᱚᱱ ᱦᱮᱡ ᱮᱱᱟ, ᱵᱟᱹᱭ ᱵᱟᱹᱭᱛᱮ ᱟᱵᱚ ᱤᱱᱴᱟᱨᱱᱮᱴ ᱨᱮ ᱡᱚᱛᱚ ᱰᱤᱵᱷᱟᱭᱤᱥ ᱠᱚᱨᱮ ᱦᱚᱸ ᱚᱞᱪᱤᱠᱤ ᱱᱤᱛᱚᱜ ᱥᱟᱯᱳᱨᱴ ᱠᱮᱜᱼᱟᱭ᱾ ᱚᱱᱟ ᱯᱚᱨᱮ ᱞᱮ ᱮᱦᱚᱵ ᱠᱮᱜᱼᱟ ᱡᱮ ᱵᱟᱝᱟ ᱪᱮᱫ ᱞᱮᱠᱟᱛᱮ ᱟᱵᱚ ᱡᱟᱦᱟᱸ ᱠᱚᱱᱴᱮᱱᱴ ᱢᱮᱱᱟᱜᱼᱟ, ᱤᱱᱴᱟᱨᱱᱮᱴ ᱨᱮ ᱠᱚᱱᱴᱮᱱᱴ ᱵᱟᱭ ᱛᱟᱦᱮᱸ ᱠᱟᱱᱟ, ᱡᱟᱦᱟᱸ ᱱᱚᱞᱮᱡᱮᱵᱚᱞ ᱠᱚᱱᱴᱮᱱᱴ ᱵᱟᱭ ᱛᱟᱦᱮᱸ ᱠᱟᱱᱟ᱾ ᱛᱚ ᱚᱱᱟ ᱞᱟᱹᱜᱤᱫ ᱟᱞᱮ ᱣᱤᱠᱤᱯᱤᱰᱤᱭᱟ ᱞᱮ ᱮᱦᱚᱵ ᱠᱮᱜᱼᱟ᱾ ᱛᱚ ᱣᱤᱠᱤᱯᱤᱰᱤᱭᱟ ᱨᱮ ᱮᱦᱚᱵ ᱞᱟᱹᱜᱤᱫ ᱯᱩᱭᱞᱩ ᱫᱚ ᱠᱚ ᱦᱮᱡ ᱞᱮᱱᱟ ᱟᱵᱚ ᱵᱟᱝᱞᱟᱫᱮᱥ ᱠᱷᱚᱱᱟᱜ, ᱵᱟᱝᱞᱟᱫᱮᱥ ᱠᱷᱚᱱᱟᱜ ᱠᱚ ᱦᱮᱡ ᱞᱮᱱᱟ᱾ ᱩᱱᱠᱩ ᱢᱤᱫᱴᱟᱝ ᱠᱚ ᱯᱨᱚᱥᱛᱟᱵ ᱠᱚ ᱫᱚᱦᱚ ᱞᱮᱫᱼᱟ ᱡᱮ ᱵᱟᱝ ᱱᱚᱝᱠᱟ ᱱᱚᱝᱠᱟ ᱵᱚ ᱠᱟᱹᱢᱤᱭᱟ᱾ ᱛᱟᱨᱯᱚᱨ ᱚᱱᱟ ᱵᱷᱤᱛᱨᱤ ᱨᱮ ᱤᱧ ᱦᱚᱸᱧ ᱥᱮᱞᱮᱫ ᱮᱱᱟ᱾ ᱥᱟᱶᱛᱮ ᱱᱤᱛᱚᱜ ᱫᱚ ᱥᱩᱢᱩᱝ ᱳᱰᱤᱥᱟ ᱨᱮᱱ ᱫᱚ ᱵᱟᱝᱟ, ᱳᱰᱤᱥᱟ ᱠᱷᱚᱱᱟᱜ ᱮᱦᱚᱵ ᱠᱟᱛᱮ ᱦᱟᱱᱛᱮ ᱡᱷᱟᱲᱠᱷᱚᱸᱰ, ᱳᱭᱮᱥᱴ ᱵᱮᱝᱜᱚᱞ, ᱟᱥᱟᱢ, ᱥᱟᱶᱛᱮ ᱵᱟᱝᱞᱟᱫᱮᱥ ᱟᱨ ᱱᱮᱯᱟᱞ ᱨᱮᱱ ᱦᱚᱸ ᱡᱩᱣᱟᱹᱱ ᱠᱚ ᱱᱚᱣᱟ ᱨᱮᱠᱚ ᱥᱮᱞᱮᱫ ᱟᱠᱟᱱᱟ ᱟᱨ ᱟᱹᱰᱤ ᱢᱟᱨᱟᱝ ᱢᱤᱫᱴᱟᱝ ᱠᱚᱢᱤᱭᱩᱱᱤᱴᱤ ᱵᱮᱨᱮᱫ ᱟᱠᱟᱱᱟ᱾ ᱟᱨ ᱱᱚᱣᱟ ᱢᱤᱫᱴᱤᱡ ᱡᱚᱛᱚ ᱱᱚᱣᱟ ᱱᱟᱣᱟ ᱱᱟᱣᱟ ᱡᱩᱣᱟᱹᱱ ᱠᱚᱲᱟ ᱠᱚᱠᱚ, ᱠᱩᱲᱤ ᱠᱚᱠᱚ ᱥᱮᱞᱮᱫᱚᱜ ᱠᱟᱱᱟ ᱟᱨ ᱠᱟᱹᱢᱤ ᱪᱟᱹᱞᱩᱜ ᱠᱟᱱᱟ ᱱᱚᱣᱟ ᱥᱟᱱᱛᱟᱲᱤ ᱯᱟᱹᱨᱥᱤ᱾ ᱟᱪᱪᱷᱟ, ᱱᱚᱣᱟ ᱫᱩᱞᱟᱹᱲ ᱫᱚ ᱚᱱᱠᱟ ᱫᱚ ᱪᱮᱫ ᱞᱮᱠᱟ ᱵᱚᱱ ᱢᱮᱱᱟ, ᱠᱤᱪᱷᱩ ᱜᱟᱱ ᱦᱚᱲ ᱠᱚᱫᱚ ᱱᱟᱣᱟ ᱦᱚᱸᱠᱚ ᱵᱟᱰᱟᱭᱮᱜᱼᱟ, ᱱᱟᱣᱟ ᱦᱚᱸᱠᱚ ᱵᱟᱰᱟᱭᱮᱜᱼᱟ, ᱡᱟᱦᱟᱸᱭ ᱠᱚᱫᱚ ᱢᱟᱱᱮ ᱮᱴᱟᱜ ᱞᱮᱝᱜᱩᱭᱮᱡᱽ ᱨᱮᱭᱟᱜ ᱠᱚᱱᱴᱟᱠᱴ ᱨᱮ ᱢᱮᱱᱟᱜ ᱠᱚᱣᱟ, ᱡᱟᱦᱟᱸᱭ ᱠᱚᱫᱚ ᱩᱱᱟᱹᱜ ᱵᱟᱠᱚ ᱵᱟᱰᱟᱭ ᱞᱮᱫ ᱛᱟᱦᱮᱸᱫ᱾ ᱡᱟᱦᱟᱸ ᱞᱮᱠᱟ ᱤᱧ ᱦᱚᱸᱧ ᱢᱮᱱᱟ, ᱤᱧ ᱦᱚᱸ ᱯᱩᱭᱞᱩ ᱫᱚ ᱡᱟᱦᱟᱸᱧ ᱯᱟᱲᱦᱟᱜ ᱠᱟᱱ ᱡᱚᱠᱷᱚᱱ ᱳᱰᱤᱭᱟ ᱢᱤᱰᱤᱭᱟᱢ ᱨᱤᱧ ᱯᱟᱲᱦᱟᱜ ᱠᱟᱱ ᱛᱟᱦᱮᱸᱫ, ᱩᱱ ᱡᱚᱠᱷᱚᱱ ᱫᱚ ᱵᱟᱹᱧ ᱵᱟᱲᱟᱭ ᱞᱮᱫ ᱛᱟᱦᱮᱸᱫ ᱥᱟᱱᱛᱟᱲᱤ ᱢᱤᱫᱴᱟᱝ ᱥᱟᱦᱤᱛᱛᱚ ᱢᱮᱱᱟᱜᱼᱟ ᱢᱮᱱᱛᱮ᱾ ᱛᱚ ᱡᱚᱠᱷᱚᱱ ᱜᱮ ᱵᱟᱹᱭ ᱵᱟᱹᱭ ᱛᱮ ᱥᱟᱱᱛᱟᱲ ᱦᱚᱲ ᱠᱚ ᱛᱟᱞᱟᱨᱤᱧ ᱦᱮᱡ ᱮᱱᱟ, ᱮᱱᱠᱷᱟᱱ ᱩᱱᱠᱩ ᱛᱩᱞᱩᱡ ᱛᱤᱧ ᱵᱟᱲᱟᱭ ᱠᱮᱜᱼᱟ ᱡᱮ ᱵᱟᱝᱟ ᱥᱟᱱᱛᱟᱲᱤ ᱨᱮᱦᱚᱸ ᱢᱤᱫᱴᱟᱝ ᱥᱟᱶᱦᱮᱫ ᱢᱮᱱᱟᱜᱼᱟ᱾ ᱟᱨ ᱡᱚᱠᱷᱚᱱᱤᱧ ᱵᱟᱲᱟᱭ ᱠᱮᱜᱼᱟ, ᱢᱤᱫᱴᱟᱝ ᱨᱟᱹᱥᱠᱟᱹ ᱢᱤᱫᱴᱟᱝ ᱦᱮᱡ ᱮᱱᱟ᱾ ᱛᱚ ᱟᱵᱚᱨᱮᱱ ᱦᱚᱸ ᱡᱟᱦᱟᱸ ᱠᱚ ᱡᱩᱣᱟᱹᱱ ᱠᱚ ᱢᱮᱱᱟᱜ ᱠᱚᱣᱟ, ᱩᱱᱠᱩ ᱦᱚᱸ ᱡᱩᱫᱤ ᱵᱚᱱ ᱵᱟᱲᱟᱭ ᱦᱚᱪᱚ ᱠᱚᱣᱟ, ᱩᱱᱠᱩ ᱴᱷᱮᱱ ᱦᱚᱸ ᱨᱟᱹᱥᱠᱟᱹ ᱥᱟᱨᱥᱟᱜᱼᱟ ᱟᱨ ᱩᱱᱠᱩ ᱦᱚᱸ ᱱᱚᱣᱟ ᱠᱚ ᱠᱩᱥᱤᱭᱟᱜᱼᱟ ᱟᱨ ᱠᱚ ᱵᱮᱵᱷᱟᱨᱟ᱾ ᱟᱨ ᱥᱟᱱᱛᱟᱲᱤ ᱯᱟᱹᱨᱥᱤ ᱫᱚ ᱱᱤᱛᱚᱜ ᱫᱚ ᱩᱱᱟᱹᱜ ᱯᱟᱹᱪᱷᱞᱟᱹ ᱨᱮᱫᱚ ᱵᱟᱹᱱᱩᱜ ᱟᱹᱱᱤᱡ᱾ ᱟᱵᱚ ᱵᱚᱱ ᱵᱟᱲᱟᱭ ᱟᱠᱟᱫ ᱜᱮᱭᱟᱵᱚᱱ, ᱥᱟᱱᱛᱟᱲᱤ ᱯᱟᱹᱨᱥᱤ 8 ᱥᱤᱰᱩᱞ ᱨᱮ ᱢᱮᱥᱟ ᱟᱠᱟᱱᱟ, ᱥᱟᱶᱛᱮ ᱟᱭᱢᱟ ᱵᱤᱨᱫᱟᱹᱜᱟᱲ ᱠᱚᱨᱮ ᱦᱚᱸ ᱱᱚᱣᱟ ᱨᱮᱱᱟᱜ ᱯᱟᱲᱦᱟᱣ ᱪᱟᱹᱞᱩᱜ ᱠᱟᱱᱟ᱾ ᱯᱩᱭᱞᱩ ᱫᱚ ᱡᱟᱹᱥᱛᱤ ᱠᱟᱛᱮ ᱫᱚ ᱡᱟᱦᱟᱸ ᱤᱧᱟᱹᱜ ᱧᱩᱛᱩᱢ ᱦᱩᱭᱩᱜ ᱠᱟᱱᱟ ᱨᱟᱢᱡᱤᱛ ᱴᱩᱰᱩ᱾ ᱟᱨ ᱨᱟᱢᱡᱤᱛ ᱴᱩᱰᱩ ᱟᱹᱰᱤᱜᱟᱱ ᱚᱠᱛᱚ ᱨᱮᱜᱮ ᱠᱚ ᱵᱷᱩᱞᱟ ᱛᱟᱦᱮᱸᱫ, ᱨᱟᱢᱡᱤᱛ ᱵᱟᱝ ᱠᱟᱛᱮ ᱨᱚᱬᱡᱤᱛ ᱠᱚ ᱢᱤᱛᱟᱹᱧ ᱛᱟᱦᱮᱸᱫ᱾ ᱟᱪᱪᱷᱟ᱾ ᱛᱚ ᱡᱚᱛᱚ ᱜᱮ ᱨᱚᱬᱡᱤᱛ ᱧᱩᱛᱩᱢ ᱠᱚ ᱯᱟᱹᱨᱠᱟᱹᱣ ᱟᱠᱟᱱᱟ ᱛᱟᱦᱮᱸᱫ ᱦᱚᱲ ᱠᱚᱦᱚᱸ᱾ ᱛᱚ ᱚᱱᱟ ᱤᱫᱤ ᱠᱟᱛᱮᱫ ᱜᱮ ᱤᱧ ᱫᱚ ᱤᱧ ᱢᱮᱱ ᱠᱮᱜᱼᱟ, ᱨᱟᱢᱡᱤᱛ ᱦᱚᱸ ᱵᱟᱠᱷᱟᱱ ᱨᱚᱬᱡᱤᱛ ᱦᱚᱸ ᱡᱟᱦᱟᱸ ᱜᱮᱯᱮ ᱢᱤᱛᱟᱹᱧ ᱠᱟᱱᱟ ᱚᱱᱟ ᱜᱮ ᱴᱷᱤᱠ ᱜᱮᱭᱟ᱾ ᱛᱚ ᱚᱱᱟ ᱠᱷᱟᱹᱛᱤᱨ ᱜᱤᱧ ᱫᱚᱦᱚ ᱞᱮᱫ ᱛᱟᱦᱮᱸᱫ ᱦᱚᱯᱚᱱ ᱵᱟᱹᱵᱩ ᱟᱨ ᱴᱩᱰᱩ᱾ ᱟᱨ ᱟᱨ ᱨᱮ ᱟᱯᱮ ᱫᱚ ᱡᱟᱦᱟᱱᱟᱜ ᱜᱮᱯᱮ ᱨᱚᱲ ᱫᱟᱲᱮᱭᱟᱜᱼᱟ, ᱚᱸᱰᱮ ᱫᱚ ᱨᱟᱢᱡᱤᱛ ᱯᱮ ᱢᱮᱱ ᱫᱟᱲᱮᱭᱟᱜᱼᱟ, ᱨᱚᱬᱡᱤᱛ ᱯᱮ ᱢᱮᱱ ᱫᱟᱲᱮᱭᱟᱜᱼᱟ, ᱡᱟᱦᱟᱸ ᱜᱮᱯᱮ ᱧᱩᱛᱩᱢᱤᱧ, ᱡᱟᱦᱟᱸ ᱜᱮᱯᱮ ᱥᱟᱨᱟᱧ, ᱚᱱᱟ ᱜᱮ ᱤᱧᱟᱹᱜ ᱫᱚ ᱴᱷᱤᱠ ᱜᱮᱭᱟ᱾ ᱟᱨ ᱚᱱᱟ ᱤᱫᱤ ᱠᱟᱛᱮ ᱜᱮ ᱚᱱᱟ ᱫᱚ ᱚᱱᱠᱟᱧ ᱫᱚᱦᱚ ᱞᱮᱫ ᱛᱟᱦᱮᱸᱫ ᱦᱚᱯᱚᱱ ᱵᱟᱹᱵᱩ ᱟᱨ ᱴᱩᱰᱩ ᱢᱮᱱᱛᱮ᱾ ᱛᱮᱦᱮᱧ ᱚᱱᱚᱞᱤᱭᱟᱹ ᱜᱟᱶᱛᱟ ᱠᱚᱠᱚ ᱥᱟᱨᱦᱟᱣ ᱠᱮᱫ ᱢᱮᱭᱟ ᱠᱟᱹᱢᱤ ᱠᱷᱟᱹᱛᱤᱨ, ᱪᱮᱫ ᱮᱢ ᱞᱟᱹᱭᱟ ᱚᱱᱟ ᱤᱫᱤ ᱠᱟᱛᱮ? ᱟᱹᱰᱤ ᱟᱹᱰᱤ ᱥᱟᱨᱦᱟᱣ ᱤᱧ ᱪᱟᱞ ᱟᱠᱚᱣᱟ ᱚᱱᱚᱞᱤᱭᱟᱹ ᱜᱟᱶᱛᱟ ᱥᱤ ᱮᱢᱟᱜ ᱛᱤ ᱠᱷᱚᱱ ᱵᱤᱱ ᱤᱫᱤ ᱠᱮᱜᱼᱟ ᱥᱤᱨᱯᱟᱹ᱾ ᱦᱚᱸ, ᱱᱤᱭᱟᱹ ᱫᱚ ᱦᱩᱭᱩᱜ ᱠᱟᱱᱟ ᱫᱚᱥᱟᱨ ᱫᱷᱟᱣ ᱥᱤ ᱮᱢᱟᱜ ᱛᱤ ᱠᱷᱚᱱᱟᱜ ᱤᱧ ᱢᱤᱫᱴᱟᱝ ᱥᱟᱨᱦᱟᱣ ᱤᱧ ᱮᱢ ᱠᱮᱜᱼᱟ, ᱟᱛᱟᱝ ᱠᱮᱜᱼᱟ᱾ ᱟᱨ ᱱᱚᱣᱟ ᱨᱮᱱ ᱡᱟᱦᱟᱸᱭ ᱟᱭᱥᱣᱟ ᱨᱮᱱ ᱢᱮᱱᱟᱜ ᱠᱚᱣᱟ ᱱᱟᱦᱟᱜ ᱠᱟᱹᱢᱤᱭᱟᱹ ᱠᱚ, ᱟᱭᱥᱟ ᱠᱩᱢᱩᱴ ᱠᱚᱦᱚᱸ ᱟᱹᱰᱤ ᱟᱹᱰᱤᱧ ᱥᱟᱨᱦᱟᱣ ᱤᱧ ᱯᱟᱦᱴᱟ ᱠᱷᱚᱱᱟᱜ᱾ ᱡᱚᱝᱠᱟ ᱜᱮ ᱤᱧᱟᱹᱜ ᱡᱟᱦᱟᱸ ᱢᱤᱫᱴᱤᱡ ᱥᱟᱱᱛᱟᱲᱤ ᱯᱟᱹᱨᱥᱤ ᱞᱟᱹᱜᱤᱫ ᱡᱟᱦᱟᱸ ᱰᱤᱡᱤᱴᱟᱭᱡᱮᱥᱚᱱ ᱨᱮᱱᱟᱜ ᱡᱟᱦᱟᱸ ᱠᱟᱹᱢᱤ ᱢᱮᱱᱟᱜᱼᱟ, ᱚᱱᱟ ᱠᱚ ᱥᱟᱨᱦᱟᱣ ᱠᱮᱜᱼᱟ᱾ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱱᱚᱣᱟ ᱥᱟᱶᱛᱮ ᱤᱧ ᱧᱮᱞ ᱠᱟᱛᱮ ᱟᱨᱦᱚᱸ ᱟᱭᱢᱟ ᱱᱟᱣᱟ ᱡᱩᱣᱟᱹᱱ ᱠᱚᱠᱚ ᱦᱤᱡᱩᱜ ᱟᱠᱚ, ᱱᱚᱣᱟ ᱯᱷᱤᱞᱰ ᱨᱮᱠᱚ ᱠᱟᱹᱢᱤᱭᱟᱠᱚ ᱟᱨ ᱩᱱᱠᱩ ᱦᱚᱸᱠᱚ ᱱᱚᱣᱟ ᱨᱮ ᱥᱟᱨᱦᱟᱣ ᱠᱚ ᱧᱟᱢᱟ᱾ ᱱᱚᱣᱟ ᱟᱹᱰᱤ ᱢᱟᱨᱟᱝ ᱱᱟᱣᱟ ᱤᱱᱤᱥᱤᱭᱮᱴᱤᱵᱷ ᱦᱩᱭᱩᱜᱼᱟ ᱟᱨ ᱟᱹᱰᱤ ᱢᱟᱨᱟᱝ ᱨᱟᱹᱥᱠᱟᱹ ᱠᱷᱚᱵᱚᱨ ᱦᱩᱭᱩᱜᱼᱟ᱾ ᱟᱪᱪᱷᱟ, ᱩᱲᱤᱭᱟ ᱠᱚ, ᱤᱝᱞᱤᱥ ᱠᱚ, ᱦᱤᱱᱫᱤ ᱠᱚ ᱛᱮ ᱡᱟᱦᱟᱸ ᱞᱮᱠᱟ ᱟᱠᱚᱣᱟᱜ ᱞᱮᱝᱜᱩᱭᱮᱡᱽ ᱛᱮ ᱵᱞᱚᱜ ᱠᱚ ᱚᱞᱮᱜᱼᱟ, ᱪᱤᱠᱤᱛᱮ ᱚᱱᱠᱟ ᱵᱞᱚᱜ ᱚᱞ ᱠᱟᱛᱮ ᱟᱠᱚ ᱠᱤᱪᱷᱩ ᱨᱳᱡᱽᱜᱟᱨ ᱯᱚᱱᱛᱷᱟ ᱠᱚ ᱧᱟᱢ ᱫᱟᱲᱮᱭᱟᱜᱼᱟ ᱠᱤ? ᱱᱤᱛᱚᱜ ᱦᱟᱹᱵᱤᱡ ᱡᱚᱠᱷᱚᱱ ᱟᱵᱚ ᱵᱚᱱ ᱧᱮᱞᱮᱜᱼᱟ, ᱥᱟᱱᱛᱟᱲᱤ ᱞᱮᱝᱜᱩᱭᱮᱡᱽ ᱨᱮ ᱡᱟᱦᱟᱸᱭ ᱨᱤᱰᱟᱨᱥ ᱢᱮᱱᱟᱜ ᱠᱚᱣᱟ, ᱱᱚᱣᱟ ᱨᱮᱱᱟᱝ ᱢᱤᱫᱴᱟᱝ ᱩᱱᱟᱹᱜ ᱯᱚᱯᱩᱞᱟᱨ ᱵᱟᱭ ᱧᱟᱢ ᱟᱠᱟᱫᱼᱟ, ᱡᱮ ᱣᱮᱵ ᱠᱚ, ᱵᱞᱚᱜ ᱠᱚ ᱱᱚᱝᱠᱟᱱ ᱯᱚᱯᱩᱞᱟᱨ ᱵᱟᱝ ᱦᱩᱭ ᱟᱠᱟᱱᱟ᱾ ᱡᱩᱫᱤ ᱡᱚᱠᱷᱚᱱ ᱜᱮ ᱯᱚᱯᱩᱞᱟᱨᱤᱴᱤ ᱵᱟᱝ ᱧᱟᱢ ᱟᱠᱟᱱᱟ, ᱮᱱᱠᱷᱟᱱ ᱮᱰᱥᱮᱱᱥ ᱠᱤ ᱵᱟᱝ ᱱᱚᱣᱟ ᱞᱮᱠᱟᱱᱟᱜ ᱡᱤᱱᱤᱥ ᱠᱚ ᱢᱟᱱᱮ ᱟᱞᱜᱟᱛᱮ ᱵᱟᱭ ᱧᱟᱢᱚᱜᱼᱟ᱾ ᱪᱤᱠᱟᱹᱛᱮ ᱵᱷᱤᱭᱩᱣᱟᱨᱥ ᱡᱩᱫᱤ ᱠᱚᱢ ᱠᱚ ᱛᱟᱦᱮᱱᱟ, ᱨᱤᱰᱟᱨᱥ ᱠᱚᱢ ᱠᱚ ᱛᱟᱦᱮᱱᱟ, ᱱᱚᱣᱟ ᱨᱮ ᱟᱨᱡᱟᱣ ᱨᱮᱱᱟᱜ ᱯᱚᱱᱛᱷᱟ ᱠᱟᱹᱡ ᱠᱚᱢ ᱧᱮᱞᱚᱜ ᱠᱟᱱᱟ᱾ ᱡᱩᱫᱤ ᱟᱵᱚ ᱱᱚᱝᱠᱟ ᱵᱚᱱ ᱠᱚᱨᱟᱣ ᱫᱟᱲᱮᱭᱟᱜᱼᱟ, ᱠᱤᱪᱷᱤ ᱜᱟᱱ ᱵᱮᱥ ᱞᱮᱠᱟᱱ ᱯᱚᱯᱩᱞᱟᱨᱤᱴᱤ ᱫᱟᱲᱮᱭᱟᱜᱼᱟ ᱢᱤᱫᱴᱟᱝ ᱡᱤᱱᱤᱥ, ᱮᱱᱠᱷᱟᱱ ᱱᱚᱣᱟ ᱨᱮᱦᱚᱸ ᱨᱳᱡᱽᱜᱟᱨ ᱨᱮᱱ ᱫᱚ ᱢᱮᱱᱟᱜ ᱜᱮᱭᱟ᱾ ᱟᱨ ᱚᱱᱟ ᱥᱟᱶᱛᱮ ᱟᱨᱦᱚᱸ ᱮᱰᱥᱮᱱᱥ ᱵᱟᱫ ᱠᱟᱛᱮ ᱦᱚᱸ ᱟᱨᱦᱚᱸ ᱮᱴᱟᱜ ᱢᱮᱱᱟᱜᱼᱟ, ᱵᱞᱚᱠ ᱪᱮᱱ ᱞᱮᱠᱟᱱᱟᱜ ᱮᱢᱟᱱ ᱛᱮᱱᱟᱜ ᱠᱚ, ᱚᱱᱟ ᱠᱚᱨᱮ ᱠᱷᱚᱱ ᱦᱚᱸ ᱤᱱᱰᱤᱡᱤᱱᱟᱥ ᱞᱮᱝᱜᱩᱭᱮᱡᱽ ᱨᱮᱭᱟᱜ ᱥᱟᱯᱳᱨᱴ ᱢᱮᱱᱟᱜᱼᱟ᱾ ᱚᱱᱟ ᱠᱚ ᱡᱟᱭᱜᱟ ᱠᱚᱨᱮ ᱦᱚᱸ ᱠᱷᱚᱱᱟᱜ ᱟᱵᱚ ᱵᱚᱱ ᱟᱨᱱᱤᱝᱥ ᱵᱚᱱ ᱦᱟᱛᱟᱣ ᱫᱟᱲᱮᱭᱟᱜᱼᱟ᱾ ଆଜି ଆମ କେନ୍ଦୁଝର ପାଇଁ 3 ଦିନିଆ ଗସ୍ତରେ ମୁଁ ଆସିଛି। ଆଜି ଏ ପ୍ରଥମ କାର୍ଯ୍ୟକ୍ରମ ଥିଲା ଆମର All India Santali Writers Association ତରଫରୁ ତାଙ୍କର ସପ୍ତମ ତାଙ୍କର ବାର୍ଷିକ ଉତ୍ସବ ଥିଲା। ଆଉ ଏଇ ଉତ୍ସବରେ ଆଜି ମୁଁ ଯୋଗଦାନ ଦେଇଛି। ସାନ୍ତାଳୀ ସମାଜର ଏମାନେ ନେତୃତ୍ୱ ନେଉଥିବାରୁ ଏବଂ ସାନ୍ତାଳୀ ଜାତି, ସଂସ୍କୃତି ଏବଂ ଐତିହ୍ୟକୁ ବହୁତ ଆଗକୁ ନେବା ପାଇଁ ସେମାନେ ବହୁତ କାମ କରିଥାନ୍ତି ତାଙ୍କର ଲେଖନୀ ମୁନରେ। ତେଣୁ ତାଙ୍କର ଏ କାର୍ଯ୍ୟକ୍ରମରେ ସାମିଲ ହେଇ ନିଶ୍ଚିତ ଭାବରେ ମୁଁ ଖୁସି ଏବଂ ଗୌରବାନ୍ୱିତ ମନେ କରୁଛି ଏବଂ ଏ ସମାଜ କେମିତି ଆହୁରି ଆଗକୁ ବଢ଼ିବ, ସେଥିପାଇଁ ସେମାନଙ୍କୁ ମୁଁ ଆଜି ଆଗକୁ ଯିବା ପାଇଁ ମୁଁ ତାଙ୍କୁ ଆଜି ଅନୁରୋଧ କରିଛି, ପରାମର୍ଶ ବି ଦେଇଛି। ଏବଂ ଏ ସମାଜରେ ତାଙ୍କର ଯାହା ଯାହା ସମସ୍ୟା ଅଛି, ଭାଷାକୁ ନେଇକରି, ତାଙ୍କର ସାହିତ୍ୟକୁ ନେଇକରି ଏବଂ ତାଙ୍କର ଯେଉଁ ବିଭିନ୍ନ ଦାବି ଅଛି, ତାହା ମଧ୍ୟ ଆଗାମୀ ଦିନରେ ଆଲୋଚନା କରିକରି ପୂରଣ କରିବା ପାଇଁ, ବିଚାର କରିବା ପାଇଁ ମୁଁ ତାଙ୍କୁ ମଧ୍ୟ, ତାଙ୍କର କଥା ମୁଁ ଗ୍ରହଣ କରିଛି। ତେଣୁ ନିଶ୍ଚିତ ଭାବରେ ଯେହେତୁ ମୁଁ ଏ ସମାଜରୁ, ମୁଁ ନିଜେ ମଧ୍ୟ ଜଣେ ଆଜି ଏ ଜିଲ୍ଲାରୁ ପ୍ରତିନିଧିତ୍ୱ କରୁଛି, ମୋର ବି ଗୋଟେ କାମ ଅଛି ଏ ସମାଜକୁ ଆଗକୁ ନେବା ପାଇଁ। ନିଶ୍ଚିତ ଭାବରେ ତାଙ୍କୁ ସହଯୋଗ କରିବି ବୋଲି ମୁଁ ତାଙ୍କୁ ଆଜିର ଏ କାର୍ଯ୍ୟକ୍ରମରେ ପୂର୍ଣ୍ଣ ପ୍ରତିଶ୍ରୁତି ଦେଲି। ଜିଲ୍ଲାରେ ଏବେ ଆଉ କଣ କଣ ସ୍ୱତନ୍ତ୍ର ବ୍ୟବସ୍ଥା କରିବେ? ଭାଷାର ଇଏ ପାଇଁ ଆଉ କଣ ସ୍ୱତନ୍ତ୍ର ବ୍ୟବସ୍ଥା କରିବେ? ତାଙ୍କର ଯେଉଁ ଦାବି ଅଛି, ସେଇଟା ହିଁ ଜିଲ୍ଲାର ଦାବି। କାହିଁକି ନା ଆମ ସମାଜ କହିଲେ କେଉଁଝର, ମୟୂରଭଞ୍ଜ, ସୁନ୍ଦରଗଡ଼ ଏ ଅଞ୍ଚଳକୁ ବୁଝାଇଥାଏ। ତେଣୁକରି କେଉଁଝରର ଯେଉଁଟା ଦାବି, ଯେଉଁଟା ସମସ୍ୟା, ଯେଉଁଟା ତାଙ୍କର ଆଶା କରିଛନ୍ତି, ସେଇଟା ହିଁ ଜିଲ୍ଲାର, ସେଇଟା ହିଁ ରାଜ୍ୟର, ସେଇଟା ହିଁ ମଧ୍ୟ ଜାତୀୟ ସ୍ତର।